NELC ᱫᱚ ᱥᱟᱱᱰᱮ ᱚᱱᱞᱟᱭᱤᱱ ᱮ ᱦᱩᱭ ᱦᱚᱪᱚ ᱠᱮᱫᱟ, ᱦᱩᱭ ᱦᱚᱪᱚ ᱠᱮᱫᱟ ᱟᱨᱮ ᱦᱩᱭ ᱤᱫᱤ ᱦᱚᱪᱚᱭᱮᱫ ᱠᱟᱱᱟ᱾ ᱟᱨ ᱯᱩᱨᱟᱹ ᱱᱤᱭᱟᱹ ᱢᱟᱹᱦᱱᱟᱹ, ᱡᱩᱱ ᱢᱟᱹᱦᱱᱟᱹ ᱨᱮᱭᱟᱜ ᱦᱚᱸ ᱦᱟᱨᱮᱠ ᱥᱟᱱᱰᱮ, ᱡᱚᱛᱚ ᱥᱟᱱᱰᱮ ᱞᱟᱹᱜᱤᱫ ᱦᱚᱸ ᱚᱱᱟ ᱫᱚ ᱱᱤᱛᱚᱜ ᱫᱚ ᱨᱮᱠᱚᱨᱰ ᱪᱩᱠᱟᱹᱣ ᱟᱠᱟᱫ ᱞᱮᱱᱟ᱾ ᱫᱩᱢᱠᱟ ᱰᱤᱥᱴᱨᱤᱠᱴ ᱠᱚᱢᱤᱥᱚᱱᱟᱨ NELC ᱥᱮᱫ ᱠᱷᱚᱡ 1 ᱞᱟᱠᱷ ᱴᱟᱠᱟ ᱠᱳᱵᱷᱤᱰ-19 ᱞᱟᱹᱜᱤᱫ ᱯᱷᱟᱱᱰ DC ᱮᱢ ᱦᱚᱪᱚ ᱞᱮᱱᱟ᱾ ᱱᱤᱭᱟᱹ ᱚᱠᱛᱮ ᱨᱮ ᱟᱵᱚᱣᱟᱜ ᱚᱠᱟ ᱯᱨᱮᱠᱴᱤᱥ ᱠᱟᱱᱟ, ᱫᱟᱱ ᱪᱟᱸᱫᱟ ᱠᱚᱫᱚ ᱜᱤᱨᱡᱟᱹ ᱨᱮᱜᱮ ᱵᱟᱹᱲᱛᱤ ᱫᱚ ᱡᱟᱨᱣᱟᱜᱼᱟ᱾ ᱦᱚᱲ ᱵᱚᱱ ᱡᱟᱨᱣᱟᱜ ᱛᱮ, ᱜᱤᱨᱡᱟᱹ ᱚᱲᱟᱜ ᱨᱮᱜᱮ ᱡᱟᱨᱣᱟᱜ ᱛᱮ, ᱚᱸᱰᱮ ᱠᱷᱚᱱ ᱜᱮ ᱚᱠᱟᱴᱟᱜ ᱯᱷᱟᱱᱰ ᱨᱮᱡᱽ ᱥᱮ ᱚᱯᱷᱟᱨᱤᱝ, ᱚᱱᱟ ᱵᱚᱱ ᱡᱟᱨᱣᱟᱭᱮᱫ ᱠᱟᱱᱟ᱾ ᱟᱨ ᱵᱤᱥᱮᱥ ᱜᱮ ᱢᱤᱱᱤᱥᱴᱨᱤ ᱠᱟᱹᱢᱤ ᱨᱮᱱ ᱯᱟᱥᱴᱚᱨ ᱦᱟᱯᱲᱟᱢ ᱠᱚ ᱚᱱᱟ ᱫᱟᱱ ᱪᱟᱸᱫᱟ ᱠᱷᱚᱡ ᱜᱮᱵᱚᱱ ᱥᱚᱦᱞᱮᱫ ᱠᱚᱣᱟ ᱥᱮᱵᱚᱱ ᱜᱚᱲᱚᱭᱮᱫ ᱠᱚᱣᱟ᱾ ᱟᱫᱚ NELC ᱠᱟᱹᱞᱤᱥᱤᱭᱟᱹ ᱱᱚᱣᱟᱭ ᱦᱩᱫᱤᱥ ᱞᱟᱦᱟ ᱠᱮᱫᱟ ᱡᱮ ᱱᱤᱛᱚᱜ ᱢᱟ ᱚᱱᱠᱟ ᱡᱟᱨᱣᱟ ᱦᱚᱸ ᱵᱟᱝ ᱦᱩᱭᱩᱜ ᱠᱟᱱᱛᱮ, ᱚᱯᱷᱟᱨᱤᱝ ᱥᱮ ᱫᱟᱱ ᱪᱟᱸᱫᱟ ᱦᱚᱸ ᱵᱟᱝ ᱡᱟᱨᱣᱟᱜ ᱠᱟᱱᱟ, ᱛᱚᱵᱮ ᱠᱟᱹᱞᱤᱥᱤᱭᱟᱹ ᱨᱮᱱ ᱱᱩᱠᱩ ᱯᱟᱥᱴᱚᱨ ᱦᱟᱯᱲᱟᱢ ᱠᱚ ᱢᱟᱱᱰᱤ ᱨᱮᱠᱚ ᱚᱠᱚᱭ ᱠᱚ ᱠᱟᱹᱢᱤᱭᱮᱫ ᱠᱟᱱ, ᱱᱩᱠᱩᱣᱟᱜ ᱥᱮᱞᱟᱨᱤ ᱫᱚ ᱪᱮᱫ ᱞᱮᱠᱟ ᱛᱮᱵᱚᱱ ᱮᱢᱟ ᱠᱚᱣᱟ? ᱟᱫᱚ ᱚᱱᱟ ᱞᱮᱠᱟᱛᱮ ᱦᱩᱫᱤᱥ ᱛᱟᱞᱟ ᱠᱮᱫᱟ ᱟᱨ ᱫᱟᱲᱮᱭᱟᱜ ᱵᱷᱳᱨ ᱜᱚᱲᱚ ᱟᱠᱚ ᱞᱟᱹᱜᱤᱫ ᱦᱩᱫᱤᱥ ᱠᱮᱫᱟ᱾ ᱟᱫᱚ ᱴᱟᱠᱟ ᱛᱮᱫᱚ ᱵᱟᱝ, ᱢᱮᱱᱠᱷᱟᱱ ᱡᱤᱱᱤᱥ ᱟᱱᱛᱮ ᱫᱩᱢᱠᱟᱹ ᱰᱟᱭᱥᱤᱥ ᱨᱮᱱ ᱛᱤᱱᱟᱹᱜ ᱯᱟᱥᱴᱚᱨ ᱠᱚ ᱢᱮᱱᱟᱜ ᱠᱚᱣᱟ, ᱦᱮᱸ, ᱯᱟᱥᱴᱚᱨ ᱠᱚ ᱢᱮᱱᱟᱜ ᱠᱚᱣᱟ ᱟᱨ ᱠᱟᱹᱢᱤᱭᱟᱹ ᱠᱚ, ᱩᱱᱠᱩ ᱫᱚ ᱡᱤᱱᱤᱥ ᱟᱱᱛᱮ ᱜᱚᱲᱚ ᱟᱠᱟᱫ ᱠᱚᱣᱟ᱾ ᱡᱟᱦᱟᱸ ᱛᱤᱱᱟᱹᱜ ᱜᱮ ᱛᱷᱚᱲᱟ ᱛᱷᱩᱲᱤ ᱦᱩᱭ ᱞᱮᱱ, ᱮᱱᱦᱚᱸ ᱱᱚᱣᱟ ᱫᱚᱠᱚ ᱟᱯᱨᱤᱥᱤᱭᱮᱴ ᱟᱠᱟᱫᱼᱟ, ᱥᱟᱨᱦᱟᱣ ᱟᱠᱟᱫᱼᱟ ᱠᱚ, ᱵᱚᱞᱮ ᱱᱚᱣᱟ ᱚᱠᱛᱮ ᱫᱚ NELC ᱵᱚᱦᱚᱜ ᱚᱯᱷᱤᱥ ᱮ ᱫᱤᱥᱟᱹ ᱟᱠᱟᱫᱼᱟ, ᱮᱨᱮᱧᱡᱽ ᱟᱠᱟᱫᱼᱟᱭ, ᱦᱩᱫᱤᱥ ᱯᱚᱴᱟᱣ ᱟᱠᱟᱫᱼᱟᱭ ᱟᱨ ᱮ ᱜᱚᱲᱚᱣᱟᱜ ᱠᱚᱣᱟ᱾ ᱫᱚᱥᱟᱨ ᱛᱮ, ᱡᱮᱞᱮᱠᱟ NELC ᱫᱚ ᱟᱨᱦᱚᱸ ᱟᱥᱟᱢ ᱨᱮᱦᱚᱸ ᱱᱚᱣᱟ ᱤᱭᱟᱹ ᱠᱟᱱᱟ, ᱰᱟᱭᱥᱤᱥ ᱢᱮᱱᱟᱜᱼᱟ, ᱚᱸᱰᱮᱱᱟᱜ ᱰᱟᱭᱥᱤᱥ ᱨᱮᱱ ᱦᱚᱸ ᱚᱠᱟ ᱵᱚᱸᱜᱟᱭᱜᱟᱸᱣ ᱰᱟᱭᱥᱤᱥ, ᱚᱱᱟ ᱫᱚ ᱵᱳᱰᱳ ᱥᱯᱤᱠᱤᱝ ᱰᱟᱭᱥᱤᱥ ᱠᱟᱱᱟ, ᱚᱸᱰᱮ ᱦᱚᱸ ᱱᱚᱣᱟ ᱠᱳᱵᱷᱤᱰ-19 ᱚᱠᱛᱮ ᱨᱮ ᱦᱚᱲ ᱜᱚᱲᱚ ᱟᱠᱚ ᱞᱟᱹᱜᱤᱫ ᱡᱤᱱᱤᱥ ᱢᱮᱴᱮᱨᱤᱭᱟᱞ ᱛᱮ ᱵᱟᱝ ᱠᱟᱛᱮ ᱚᱸᱰᱮ ᱦᱚᱸ ᱠᱚᱢᱤᱥᱚᱱᱟᱜ ᱯᱷᱟᱱᱰ ᱨᱮ ᱴᱟᱠᱟ ᱠᱚ ᱮᱢ ᱮᱱᱟ᱾ ᱵᱟᱨ ᱫᱚᱢ ᱚᱸᱰᱮ ᱠᱚ ᱮᱢᱟᱜ ᱠᱚᱣᱟ, ᱯᱨᱚᱥᱟᱥᱚᱱ ᱨᱮ, ᱠᱚᱢᱤᱥᱚᱱᱟᱨᱟᱜ ᱯᱷᱟᱱᱰ ᱨᱮ᱾ ᱟᱫᱚ ᱱᱚᱣᱟ ᱞᱮᱠᱟ NELC ᱫᱚᱭ ᱫᱟᱲᱮᱭᱟᱜ ᱵᱷᱳᱨ ᱛᱤᱱᱟᱹᱜ ᱦᱩᱭ ᱫᱟᱲᱮᱭᱟᱜᱼᱟ ᱜᱚᱲᱚᱭ ᱛᱤ ᱞᱟᱦᱟᱣ ᱠᱟᱜᱼᱟ᱾ ᱱᱚᱣᱟ ᱚᱱᱞᱟᱭᱤᱱ ᱜᱤᱫᱽᱨᱟᱹ ᱞᱮ ᱮᱦᱚᱵ ᱠᱮᱫᱟ᱾ ᱱᱚᱣᱟ ᱫᱚ ᱰᱟᱭᱥᱤᱥ ᱨᱮ ᱟᱞᱮ ᱡᱩᱫᱟᱹ ᱡᱩᱫᱟᱹ ᱛᱤᱱᱟᱹᱜ ᱰᱟᱭᱥᱤᱥ ᱨᱮ ᱢᱮᱱᱟᱜ ᱜᱤᱫᱽᱨᱟᱹ ᱯᱟᱹᱨᱤ ᱛᱮ ᱚᱱᱟ ᱞᱮ ᱚᱱᱞᱟᱭᱤᱱ ᱠᱮᱫᱟ ᱞᱮ᱾ ᱟᱨ ᱚᱱᱠᱟ ᱞᱮᱠᱟᱛᱮ ᱜᱤᱫᱽᱨᱟᱹ ᱛᱮᱦᱮᱧ ᱦᱟᱹᱵᱤᱡ ᱚᱱᱟ ᱫᱚ ᱪᱟᱞᱟᱜ ᱠᱟᱱᱟ ᱟᱞᱮ ᱥᱟᱯᱲᱟᱣ ᱨᱮᱜᱮ᱾ ᱟᱨ ᱵᱚᱱ ᱧᱮᱞ ᱜᱮᱭᱟ ᱡᱮ ᱱᱚᱣᱟ ᱞᱚᱠᱰᱟᱣᱩᱱ ᱚᱠᱛᱮ ᱨᱮ ᱟᱹᱰᱤ ᱢᱩᱥᱠᱤᱞ ᱯᱚᱨᱤᱥᱛᱷᱤᱛᱤ ᱛᱟᱦᱮᱸ ᱠᱟᱱᱟ, ᱡᱮ ᱦᱚᱲ ᱠᱚᱦᱚᱸ ᱮᱴᱟᱜ ᱥᱮᱫ ᱵᱟᱠᱚ ᱥᱮᱱ ᱫᱟᱲᱮᱭᱟᱜ ᱠᱟᱱ ᱛᱟᱦᱮᱸ ᱠᱟᱱᱟ, ᱢᱤᱫ ᱡᱟᱭᱜᱟ ᱠᱷᱚᱱ ᱮᱴᱟᱜ ᱡᱟᱭᱜᱟ᱾ ᱟᱨ ᱥᱮ ᱢᱤᱫ ᱚᱠᱛᱮ ᱨᱮ ᱵᱚᱱ ᱧᱮᱞ ᱠᱮᱭᱟ, ᱥᱚᱨᱠᱟᱨ ᱢᱟ ᱨᱮᱸᱜᱮᱡ ᱚᱨᱮᱡ ᱠᱚ ᱮᱢᱟ ᱠᱚ ᱠᱟᱱ ᱛᱟᱦᱮᱸ ᱠᱟᱱ, ᱪᱟᱣᱞᱮ ᱠᱚ, ᱡᱚᱢᱟᱜ ᱠᱚ, ᱢᱮᱱᱠᱷᱟᱱ ᱠᱚᱴᱷᱤᱱ ᱯᱚᱨᱤᱥᱛᱷᱤᱛᱤ ᱛᱟᱦᱮᱸ ᱠᱟᱱᱟ ᱦᱚᱲ ᱠᱚᱣᱟᱜ᱾ ᱟᱫᱚ ᱟᱞᱮ ᱫᱚ ᱚᱱᱠᱟᱱ ᱫᱟᱱ ᱫᱟᱲᱮ ᱠᱟᱛᱮ ᱞᱮᱠᱟ ᱫᱚ ᱵᱟᱞᱮ ᱠᱟᱹᱢᱤ ᱫᱟᱲᱮᱭᱟᱫᱟ ᱚᱱᱠᱟ ᱦᱚᱲ ᱠᱚ ᱴᱷᱮᱱ ᱫᱚ, ᱡᱮ ᱰᱷᱮᱨ ᱯᱚᱭᱥᱟ ᱢᱤᱫ ᱫᱤᱱ ᱨᱮ ᱮᱢ ᱫᱟᱲᱮᱭᱟᱠᱚ᱾ ᱢᱮᱱᱠᱷᱟᱱ ᱚᱠᱚᱭ ᱟᱞᱮ ᱨᱮᱭᱟᱜ ᱟᱰᱮ ᱯᱟᱥᱮ ᱞᱮ ᱵᱟᱰᱟᱭ ᱠᱮᱫ ᱠᱚᱣᱟ, ᱨᱮᱸᱜᱮᱡ ᱚᱨᱮᱡ ᱦᱚᱲ ᱟᱨ ᱥᱚᱦᱟᱭ ᱜᱮᱭᱟ ᱠᱚ, ᱵᱟᱠᱚ ᱱᱟᱞᱦᱟ ᱫᱟᱲᱮᱭᱟᱜ ᱠᱟᱱᱟ, ᱵᱟᱠᱚ ᱠᱟᱢᱟᱣ ᱦᱚᱲ ᱵᱟᱹᱱᱩᱜ ᱠᱚᱛᱟ ᱠᱚᱣᱟ, ᱚᱱᱠᱟᱱ ᱦᱚᱲ ᱪᱟᱞᱟᱣ ᱠᱟᱛᱮ ᱢᱟ ᱢᱩᱥᱠᱤᱞ ᱜᱮ, ᱦᱟᱸᱰᱮ ᱱᱟᱰᱮ ᱢᱤᱫ ᱡᱟᱭᱜᱟ ᱯᱟᱹᱨᱤ ᱯᱟᱹᱨᱤ ᱛᱮ ᱩᱱᱠᱩ ᱫᱚ ᱚᱱᱠᱟ ᱞᱮ ᱠᱩᱞᱤ ᱠᱮᱫ ᱠᱚᱣᱟ, ᱟᱯᱮᱭᱟᱜ ᱪᱮᱫ ᱯᱚᱨᱤᱥᱛᱷᱤᱛᱤ ᱠᱟᱱ ᱛᱟᱯᱮᱭᱟ? ᱟᱫᱚ ᱠᱚ ᱢᱮᱱᱟ, ᱢᱩᱥᱠᱤᱞ ᱯᱚᱨᱤᱥᱛᱷᱤᱛᱤ ᱠᱟᱱᱟ, ᱱᱤᱛᱚᱜ ᱠᱟᱢᱟᱣ ᱞᱟᱹᱜᱤᱫ ᱢᱩᱥᱠᱤᱞ ᱜᱮᱭᱟ, ᱥᱮ ᱯᱚᱭᱥᱟ ᱠᱚᱨᱮᱱᱟᱜ ᱦᱚᱸ ᱡᱟᱦᱟᱱᱟᱜ ᱥᱩᱱᱩᱢ ᱵᱩᱞᱩᱝ ᱠᱤᱨᱤᱧ ᱞᱟᱹᱜᱤᱫ ᱦᱚᱸ ᱢᱩᱥᱠᱤᱞ ᱜᱮᱭᱟ᱾ ᱟᱫᱚ ᱚᱱᱠᱟᱱ ᱠᱚ ᱡᱟᱜᱮ ᱩᱱᱠᱩ ᱜᱚᱲᱚ ᱞᱮᱠᱟᱞᱮ ᱮᱢᱟᱫ ᱠᱚᱣᱟ᱾ ᱢᱮᱛᱷᱚᱰᱤᱥᱴ ᱢᱟᱱᱰᱤ ᱱᱚᱣᱟ ᱞᱚᱠᱰᱟᱣᱩᱱ ᱮᱦᱚᱵ ᱠᱷᱚᱡ ᱜᱮ, ᱱᱚᱣᱟ ᱚᱠᱟᱴᱟᱜ 22 ᱛᱟᱹᱨᱤᱠᱷ ᱡᱚᱱᱛᱟ ᱠᱟᱨᱯᱷᱤᱭᱩ ᱛᱟᱦᱮᱸ ᱠᱟᱱᱟ, ᱮᱱᱦᱤᱞᱳᱜ ᱠᱷᱚᱡ ᱜᱮ ᱫᱮᱣᱟ ᱥᱮᱣᱟ ᱠᱟᱹᱢᱤ, ᱚᱠᱟᱴᱟᱜ ᱜᱤᱨᱡᱟᱹ ᱨᱮᱭᱟᱜ ᱫᱮᱣᱟ ᱥᱮᱣᱟ ᱠᱟᱹᱢᱤ ᱛᱟᱦᱮᱸ ᱠᱟᱱᱟ, ᱚᱱᱟ ᱫᱚ ᱮᱱᱦᱤᱞᱳᱜ ᱠᱷᱚᱡ ᱜᱮ ᱵᱚᱱᱫ ᱜᱮᱭᱟ᱾ ᱟᱨ ᱤᱱᱟᱹ ᱛᱟᱭᱱᱚᱢ ᱫᱮᱣᱟ ᱥᱮᱣᱟ ᱠᱟᱹᱢᱤ ᱫᱚ ᱠᱚᱱᱴᱤᱱᱤᱭᱩ ᱜᱮ ᱛᱟᱦᱮᱸᱭᱮᱱᱟ, ᱡᱮ ᱡᱮᱞᱮᱠᱟ ᱯᱟᱴᱱᱟ ᱰᱟᱭᱥᱤᱥ ᱨᱮᱱ ᱠᱚ ᱞᱟᱹᱭᱟᱫ ᱵᱚᱱᱟ ᱡᱮ ᱮᱨᱤᱭᱟ ᱞᱟᱹᱴᱩ ᱜᱮᱭᱟ ᱟᱨ ᱞᱮᱝᱜᱩᱭᱮᱡᱽ ᱡᱟᱹᱥᱛᱤ ᱜᱮᱭᱟ᱾ ᱡᱮᱞᱮᱠᱟ ᱢᱮᱛᱷᱚᱰᱤᱥᱴ ᱨᱮᱭᱟᱜ ᱦᱚᱸ ᱚᱱᱠᱟ ᱜᱮ ᱮᱨᱤᱭᱟ ᱦᱚᱸ ᱛᱷᱚᱲᱟ ᱟᱹᱰᱤ ᱫᱚ ᱵᱟᱝ ᱞᱟᱹᱴᱩ ᱨᱮᱦᱚᱸ ᱵᱚᱞᱮ ᱟᱭᱢᱟ ᱰᱷᱮᱨ ᱵᱷᱟᱥᱟ ᱥᱮ ᱟᱭᱢᱟ ᱰᱷᱮᱨ ᱞᱮᱝᱜᱩᱭᱮᱡᱽ ᱢᱮᱱᱟᱜᱼᱟ᱾ ᱟᱫᱚ ᱡᱚᱛᱚ ᱵᱷᱟᱥᱟ ᱨᱮᱜᱮ ᱚᱱᱞᱟᱭᱤᱱ ᱥᱟᱨᱵᱷᱤᱥ ᱫᱚ ᱪᱟᱞᱟᱜ ᱠᱟᱱ ᱛᱟᱦᱮᱸ ᱜᱮᱭᱟ᱾ ᱟᱨ ᱵᱤᱥᱮᱥ ᱠᱟᱭᱛᱮ ᱟᱵᱚᱣᱟᱜ ᱥᱟᱱᱛᱷᱟᱞᱤ ᱵᱷᱟᱥᱟ ᱱᱤᱭᱮᱛᱮ ᱵᱤᱥᱮᱥ ᱠᱟᱭᱛᱮ ᱮᱦᱚᱵ ᱠᱷᱚᱡ ᱜᱮ ᱨᱮᱵᱷᱨᱮᱱᱰ ᱤᱢᱟᱱᱩᱭᱮᱞ ᱪᱤᱛᱨᱚᱠᱟᱨ, ᱚᱠᱚᱭ ᱫᱚ ᱨᱳᱡᱽ ᱦᱤᱞᱳᱜ ᱠᱚᱭᱡᱚᱝ ᱨᱮᱭᱟᱜ ᱫᱮᱣᱟ ᱥᱮᱣᱟ ᱟᱨ ᱨᱚᱵᱤᱵᱟᱨ ᱨᱮᱭᱟᱜ ᱫᱮᱣᱟ ᱥᱮᱣᱟᱭ ᱪᱟᱞᱟᱜ ᱛᱟᱦᱮᱸᱜᱼᱟ᱾ ᱡᱮᱞᱮᱠᱟ NELC ᱨᱮᱱ ᱞᱟᱹᱭᱟᱫ ᱵᱚᱱᱟ ᱥᱮᱠᱨᱮᱴᱟᱨᱤ ᱥᱟᱦᱮᱵ ᱡᱮ ᱚᱠᱟ ᱞᱮᱠᱟ ᱠᱚᱢᱤᱥᱚᱱᱟᱨᱤ ᱨᱮ ᱯᱷᱟᱱᱰ ᱨᱮᱭᱟᱜ ᱰᱳᱱᱮᱥᱚᱱ ᱦᱩᱭᱱᱟ, ᱚᱱᱠᱟ ᱜᱮ ᱡᱮᱫᱟ ᱚᱞ ᱤᱱᱥᱴᱤᱴᱤᱭᱩᱥᱚᱱ ᱵᱟ ᱤᱭᱩᱱᱤᱴ ᱢᱤᱞᱟᱹᱣ ᱠᱟᱛᱮ ᱠᱚᱢᱤᱥᱚᱱᱟᱨᱤ ᱯᱷᱟᱱᱰ ᱨᱮ ᱴᱟᱠᱟ ᱮᱢ ᱦᱩᱭᱱᱟ, ᱚᱠᱟᱴᱟᱜ ᱫᱚ ᱮᱦᱚᱵ ᱮᱦᱚᱵ ᱚᱠᱛᱮ ᱨᱮ᱾ ᱦᱮᱸ, ᱤᱱᱟᱹ ᱫᱚ ᱡᱮᱫᱟᱛᱩ ᱚᱞ ᱤᱭᱩᱱᱤᱴ ᱠᱷᱚᱡ ᱚᱱᱟ ᱫᱚ ᱦᱩᱭᱱᱟ᱾ ᱤᱱᱟᱹ ᱛᱟᱭᱱᱚᱢ ᱫᱚᱥᱟᱨ ᱡᱤᱱᱤᱥ ᱡᱮ ᱚᱠᱟᱴᱟᱜ ᱫᱚ TRDP through ᱛᱮ ᱚᱠᱚᱭ ᱥᱨᱚᱢᱤᱠ ᱨᱤᱴᱟᱨᱱ ᱠᱟᱱᱟ ᱠᱚ, ᱩᱱᱠᱩ ᱱᱚᱣᱟ ᱫᱚ ᱩᱱᱠᱩ ᱞᱟᱹᱜᱤᱫ ᱨᱟᱥᱚᱱ ᱦᱟᱹᱴᱤᱧ ᱮᱱᱟ᱾ ᱟᱨ ᱚᱱᱟ ᱨᱮᱫᱚ 410 ᱦᱚᱲ ᱚᱱᱟ ᱨᱮᱱ ᱞᱟᱵᱷᱩᱠ ᱠᱚ ᱦᱩᱭᱱᱟ᱾ ᱟᱫᱚ ᱱᱚᱝᱠᱟ ᱠᱟᱛᱮ ᱫᱚ ᱱᱚᱣᱟ ᱠᱚ ᱨᱮᱥᱯᱚᱱᱥ ᱠᱟᱫᱟ᱾ ᱟᱨ ᱯᱷᱤᱭᱩᱪᱟᱨ ᱨᱮ ᱯᱞᱟᱱ ᱢᱮᱱᱟᱜᱼᱟ ᱡᱮ ᱚᱠᱟ ᱞᱮᱠᱟᱛᱮ ᱟᱨᱦᱚᱸ ᱱᱚᱣᱟ ᱨᱮᱭᱟᱜ GRDP ᱫᱚ ᱡᱮᱞᱮᱠᱟ ᱟᱣᱮᱨᱱᱮᱥ ᱯᱨᱳᱜᱨᱟᱢ ᱚᱠᱟᱴᱟᱜ ᱵᱚᱱ ᱨᱚᱲ ᱠᱮᱫᱟ, ᱱᱚᱣᱟ ᱫᱚᱭ ᱮᱦᱚᱵ ᱪᱩᱠᱟᱹᱣ ᱠᱮᱫᱟ ᱡᱮ ᱜᱨᱟᱢ ᱯᱚᱧᱪᱟᱭᱮᱛ ᱨᱮ ᱚᱠᱟᱴᱟᱜ ᱠᱟᱹᱢᱤ ᱪᱟᱞᱟᱜ ᱠᱟᱱ ᱛᱟᱞᱮᱭᱟ ᱚᱱᱟ ᱢᱚᱦᱮᱥᱯᱩᱨ ᱮᱨᱤᱭᱟ ᱨᱮ, ᱚᱸᱰᱮ ᱫᱚ ᱮᱦᱚᱵ ᱪᱩᱠᱟᱹᱣ ᱠᱟᱫᱟ ᱡᱮ ᱟᱣᱮᱨᱱᱮᱥ ᱯᱨᱳᱜᱨᱟᱢ ᱚᱠᱟ ᱞᱮᱠᱟᱛᱮ ᱱᱚᱣᱟ ᱠᱳᱵᱷᱤᱰ-19 ᱞᱟᱹᱜᱤᱫ ᱪᱟᱞᱟᱜᱼᱟ᱾ ᱟᱨ ᱤᱱᱟᱹ ᱛᱟᱭᱱᱚᱢ ᱡᱤᱫᱟᱛᱩ ᱠᱮᱢᱯᱟᱥ ᱨᱮᱦᱚᱸ ᱱᱚᱣᱟ ᱦᱩᱫᱤᱥᱚᱜ ᱠᱟᱱᱟ ᱡᱮ ᱛᱤᱱᱟᱹᱜ ᱦᱳᱥᱴᱮᱞ ᱠᱚ ᱢᱮᱱᱟᱜ ᱛᱟᱞᱮᱭᱟ, ᱱᱚᱣᱟ ᱨᱮ ᱪᱮᱫ ᱞᱮᱠᱟᱛᱮ ᱟᱣᱮᱨᱱᱮᱥ ᱯᱨᱳᱜᱨᱟᱢ ᱦᱚᱸ ᱞᱮ ᱥᱮᱞᱮᱫ ᱫᱟᱲᱮᱭᱟᱜᱼᱟ᱾ ᱦᱮᱸ, ᱛᱤᱱᱟᱹᱜ ᱨᱤᱡᱱᱟᱞ ᱠᱟᱣᱩᱱᱥᱤᱞ ᱠᱚ ᱢᱮᱱᱟᱜᱼᱟ, ᱯᱟᱥᱮᱡ ᱱᱤᱭᱟᱹ ᱜᱮ ᱢᱤᱫᱴᱮᱡ ᱠᱟᱣᱩᱱᱥᱤᱞ ᱚᱠᱚᱭ ᱫᱚᱭ ᱮᱠᱴᱤᱵᱷᱟ, ᱚᱠᱚᱭ ᱫᱚ ᱵᱷᱤᱡᱚᱱ ᱢᱮᱱᱟᱜ ᱛᱟᱭᱟ, ᱚᱠᱚᱭ ᱫᱚ ᱫᱟᱸᱫ ᱢᱮᱱᱟᱜ ᱛᱟᱭᱟ, ᱵᱤᱱᱟᱹ ᱡᱚᱛᱚ ᱦᱚᱲ ᱵᱚᱱ ᱠᱟᱹᱢᱤ ᱠᱟᱱᱟ᱾ ᱡᱮᱢᱚᱱ ᱟᱵᱚᱣᱟᱜ ᱢᱚᱱᱫᱤᱨ, ᱡᱮᱢᱚᱱ ᱟᱵᱚᱨᱮᱱ ᱥᱚᱢᱟᱡᱽ ᱨᱮᱱ ᱦᱚᱲ ᱚᱠᱚᱭ ᱜᱚᱲᱚᱭ ᱧᱟᱢ᱾ ᱟᱨ ᱥᱟᱹᱨᱤᱜᱮ ᱱᱚᱣᱟ ᱯᱮᱱᱮ ᱜᱤᱨᱡᱟᱹ ᱨᱮᱭᱟᱜ ᱟᱹᱰᱤ ᱢᱟᱨᱟᱝ ᱢᱚᱨᱟᱞ ᱥᱟᱯᱳᱨᱴ ᱥᱮ ᱡᱚᱛᱚ ᱞᱮᱠᱟᱱᱟᱜ ᱥᱟᱯᱳᱨᱴ ᱛᱟᱦᱮᱱ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱠᱟᱣᱩᱱᱥᱤᱞ ᱡᱮᱢᱚᱱ ᱟᱨᱦᱚᱸᱭ ᱠᱮᱴᱮᱡ ᱫᱟᱲᱮᱭᱟᱜ ᱟᱨ ᱟᱹᱰᱤ ᱮᱯᱷᱮᱠᱴᱤᱵᱷᱞᱤ ᱦᱚᱲᱟᱜ ᱡᱤᱭᱚᱱ ᱛᱩᱞᱩᱡ, ᱥᱚᱢᱟᱡᱽ ᱛᱩᱞᱩᱡ, ᱟᱯᱷᱮᱭᱟᱨᱥ ᱛᱩᱞᱩᱡ ᱮ ᱛᱟᱦᱮᱱ, ᱚᱱᱟ ᱤᱭᱟᱹᱛᱮ ᱢᱤᱫ ᱵᱟᱨ ᱦᱩᱭ ᱫᱟᱲᱮᱭᱟᱜᱼᱟ ᱯᱟᱥᱮᱡ ᱢᱮᱱ ᱞᱮᱠᱟ ᱱᱚᱣᱟ ᱫᱚ ᱢᱤᱫᱴᱮᱡ ᱟᱹᱰᱤ ᱵᱷᱟᱭᱵᱨᱮᱱᱴ, ᱟᱹᱰᱤ ᱚᱨᱜᱟᱱᱟᱭᱤᱡᱽ ᱤᱱᱥᱴᱤᱴᱤᱭᱩᱥᱚᱱᱟᱞ ᱞᱮᱠᱟ ᱦᱩᱭᱩᱜ᱾ ᱟᱨ ᱚᱱᱟ ᱤᱭᱟᱹ ᱛᱮᱜᱮ ᱱᱚᱣᱟ ᱨᱮᱭᱟᱜ ᱯᱷᱤᱭᱩᱪᱟᱨ ᱫᱚ ᱚᱱᱛᱮ ᱜᱮ ᱵᱚᱱ ᱞᱟᱦᱟ ᱤᱫᱤ ᱢᱟ᱾ ᱟᱨ ᱚᱱᱟ ᱞᱟᱹᱜᱤᱫ ᱵᱚᱱ ᱦᱩᱫᱤᱥ ᱤᱫᱤᱭᱟ ᱡᱮ ᱚᱠᱟ ᱞᱮᱠᱟᱛᱮ ᱱᱚᱣᱟ ᱫᱚ ᱢᱤᱫᱴᱮᱡ ᱮᱠᱫᱚᱢ ᱮᱯᱷᱮᱠᱴᱤᱵᱷ ᱤᱱᱥᱴᱤᱴᱤᱭᱩᱥᱚᱱ ᱥᱮ ᱮᱯᱷᱮᱠᱴᱤᱵᱷ ᱠᱟᱣᱩᱱᱥᱤᱞ ᱡᱮᱢᱚᱱ ᱦᱩᱭ ᱫᱟᱲᱮᱭᱟᱜ᱾ ᱚᱠᱚᱭ ᱠᱟᱵᱤᱞ ᱯᱟᱨᱥᱚᱱ ᱠᱚ ᱢᱮᱱᱟᱜ ᱠᱚ ᱟᱨ ᱚᱠᱟᱨᱮ ᱪᱮᱫ ᱡᱟᱹᱨᱩᱲ ᱠᱟᱱ, ᱱᱚᱣᱟ ᱵᱟᱵᱚᱛ ᱫᱚ ᱴᱮᱠᱱᱳᱞᱚᱡᱤ ᱵᱟᱵᱚᱛ ᱛᱮ ᱡᱩᱫᱤ ᱫᱷᱮᱭᱟᱱ ᱞᱮᱠᱷᱟᱱ ᱵᱚᱱ, SCC ᱜᱚᱲᱚ ᱠᱟᱛᱮ ᱟᱵᱚᱨᱮᱱ ᱯᱮᱱᱮ ᱢᱮᱢᱵᱟᱨ ᱪᱟᱨᱪ ᱠᱚ ᱮᱠᱫᱚᱢ ᱠᱟᱹᱞᱤᱥᱤᱭᱟᱹ ᱠᱷᱚᱱ ᱢᱟᱱᱰᱮᱨ ᱫᱷᱟᱹᱵᱤᱡ, ᱞᱮᱵᱮᱞ ᱫᱷᱟᱹᱵᱤᱡ ᱟᱵᱚᱣᱟᱜ ᱠᱮᱯᱟᱥᱤᱴᱤ ᱵᱤᱞᱰᱤᱝ ᱮ ᱵᱮᱱᱟᱣ ᱫᱟᱲᱮ ᱠᱮᱭᱟ᱾ ᱚᱠᱟᱛᱮ ᱟᱭᱢᱟ ᱢᱩᱥᱠᱤᱞᱟᱜ ᱠᱚ ᱱᱤᱛ ᱚᱠᱟ ᱵᱚᱱ ᱥᱟᱢᱱᱟᱭᱮᱫᱟ, ᱚᱱᱟ ᱫᱚ ᱴᱮᱠᱱᱳᱞᱚᱡᱤ ᱨᱮᱭᱟᱜ ᱜᱚᱲᱚ ᱛᱮ ᱯᱟᱥᱮᱡ ᱵᱚᱱ ᱯᱟᱨᱚᱢ ᱫᱟᱲᱮᱭᱟᱜᱼᱟ᱾ ᱚᱱᱟ ᱫᱚ ᱮᱰᱩᱠᱮᱥᱚᱱ ᱥᱯᱷᱤᱭᱟᱨ ᱨᱮᱦᱚᱸᱢ ᱢᱮᱱ ᱠᱮᱭᱟ, ᱫᱮᱣᱟ ᱥᱮᱣᱟ ᱥᱯᱷᱤᱭᱟᱨ ᱨᱮᱦᱚᱸᱢ ᱢᱮᱱ ᱠᱮᱭᱟ, ᱟᱨ ᱱᱚᱜᱼᱚᱭ ᱡᱟᱱᱠᱟᱨᱤ, ᱥᱚᱨᱠᱟᱨᱤ ᱚᱠᱟ ᱡᱟᱱᱠᱟᱨᱤ ᱚᱱᱟ ᱠᱚ ᱵᱟᱵᱚᱫ ᱛᱮᱭᱟᱜ, ᱚᱱᱟ ᱦᱚᱸ ᱟᱵᱚ ᱫᱚ ᱱᱚᱣᱟ ᱤᱱᱯᱷᱚᱨᱢᱮᱥᱚᱱ ᱴᱮᱠᱱᱳᱞᱚᱡᱤ ᱵᱮᱣᱦᱟᱨ ᱠᱟᱛᱮ ᱢᱤᱫ ᱮᱴᱟᱜᱤᱡ ᱴᱷᱮᱱ ᱜᱚᱲᱚ ᱵᱚᱱ ᱥᱮᱴᱮᱨ ᱫᱟᱲᱮᱭᱟᱜᱼᱟ᱾ ᱱᱤᱛᱟᱜ ᱚᱠᱛᱮ ᱨᱮ ᱚᱠᱟ ᱠᱚ ᱡᱟᱹᱨᱩᱲᱟᱜ ᱡᱤᱱᱤᱥ ᱠᱟᱱ, ᱥᱟᱹᱨᱤᱜᱮ ᱵᱟᱵᱚ ᱦᱩᱫᱤᱥ ᱠᱟᱜ ᱛᱟᱦᱮᱱᱟ ᱡᱮ ᱱᱚᱝᱠᱟᱱᱟᱜ ᱫᱤᱱ ᱦᱚᱸ ᱧᱮᱞ ᱛᱤᱭᱳᱜ ᱦᱩᱭᱩᱜᱼᱟ, ᱚᱠᱟᱴᱟᱜ ᱚᱱᱞᱟᱭᱤᱱ ᱵᱚ ᱜᱤᱨᱡᱟᱹᱜᱼᱟ᱾ ᱟᱨ ᱱᱚᱣᱟ ᱫᱚ ᱥᱚᱠ ᱛᱮᱫᱚ ᱵᱟᱝ, ᱢᱮᱱᱠᱷᱟᱱ ᱢᱚᱡᱽᱵᱩᱨᱤ ᱛᱮ ᱱᱚᱝᱠᱟᱱ ᱦᱩᱭᱮᱱ ᱛᱟᱵᱚᱱᱟ, ᱢᱮᱱᱠᱷᱟᱱ ᱯᱟᱥᱮᱡ ᱵᱩᱜᱤ ᱞᱟᱹᱜᱤᱫ ᱜᱮ ᱦᱩᱭᱱᱟ᱾ ᱮᱱᱛᱮ ᱱᱚᱣᱟ ᱢᱤᱫᱴᱮᱡ ᱢᱟᱫᱷᱭᱚᱢ ᱛᱮ ᱟᱵᱚ ᱫᱚ ᱜᱤᱨᱡᱟᱹ ᱫᱚ ᱦᱚᱲ ᱠᱚ ᱚᱲᱟᱜ ᱨᱮᱵᱚᱱ ᱥᱮᱴᱮᱨ ᱫᱟᱲᱮ ᱟᱠᱟᱣᱫᱟ᱾ ᱟᱨ ᱱᱚᱣᱟ ᱫᱚ ᱯᱟᱥᱮᱡ ᱟᱹᱰᱤ ᱢᱟᱨᱟᱝ ᱩᱯᱞᱚᱵᱽᱫᱷᱤ ᱠᱟᱱ ᱜᱮᱭᱟ᱾ ᱢᱚᱡᱽᱵᱩᱨᱤ ᱛᱮᱵᱚᱱ ᱮᱦᱚᱵ ᱞᱮᱫᱟ, ᱢᱮᱱᱠᱷᱟᱱ ᱟᱵᱚᱣᱟᱜ ᱚᱠᱟᱴᱟᱜ ᱞᱟᱹᱴᱩ ᱞᱟᱨᱡᱟᱨ ᱯᱟᱨᱯᱟᱥ ᱛᱟᱦᱮᱸ ᱠᱟᱱ, ᱡᱮ ᱜᱤᱨᱡᱟᱹ ᱫᱚ ᱮᱠᱮᱱ ᱚᱱᱟ ᱵᱤᱞᱰᱤᱝ ᱢᱚᱛᱚ ᱛᱮᱫᱚ ᱥᱤᱢᱤᱛ ᱫᱚ ᱵᱟᱝ ᱛᱟᱦᱮᱱ, ᱡᱮᱢᱚᱱ ᱦᱚᱲᱟᱜ ᱚᱲᱟᱜ ᱛᱮᱵᱚᱱ ᱤᱫᱤ ᱫᱟᱲᱮᱭᱟᱜ᱾ ᱟᱨ ᱚᱱᱟᱛᱮ ᱟᱭᱢᱟ ᱞᱮᱠᱟᱱᱟᱜ ᱞᱟᱵᱷ ᱦᱚᱸ ᱦᱩᱭ ᱠᱟᱱᱟ᱾ ᱩᱱᱠᱩ ᱨᱩᱣᱟᱹᱜ ᱦᱚᱲ ᱠᱚ ᱵᱤᱥᱮᱥ ᱠᱟᱭᱛᱮ ᱥᱮ ᱩᱢᱮᱨ ᱠᱚᱛᱮ ᱞᱟᱦᱟ ᱟᱠᱟᱱ ᱦᱚᱲ ᱠᱚ ᱞᱟᱹᱜᱤᱫ, ᱚᱠᱚᱭ ᱠᱚ ᱜᱤᱨᱡᱟᱹ ᱵᱟᱠᱚ ᱦᱮᱡ ᱫᱟᱲᱮᱭᱟᱜᱼᱟ ᱱᱚᱨᱢᱟᱞ ᱫᱤᱱ ᱠᱚᱨᱮ, ᱩᱱᱠᱩ ᱞᱟᱹᱜᱤᱫ ᱫᱚ ᱟᱹᱰᱤ ᱯᱚᱨᱦᱚᱣᱟᱱᱟᱜ ᱜᱮ ᱦᱩᱭ ᱠᱟᱱᱟ᱾ ᱟᱨ ᱟᱵᱚ ᱵᱚ ᱞᱚᱠᱰᱟᱣᱩᱱ ᱨᱮᱦᱚᱸ ᱮᱱᱦᱚᱸ ᱟᱵᱚᱣᱟᱜ ᱚᱠᱟᱴᱟᱜ ᱩᱫᱽᱫᱮᱥᱥᱚ ᱠᱟᱱ ᱥᱮ ᱟᱵᱚᱣᱟᱜ ᱡᱚᱥ ᱟᱨ ᱢᱚᱛᱞᱚᱵ ᱠᱷᱚᱱ ᱫᱚ ᱵᱟᱵᱚᱱ ᱛᱟᱭᱱᱚᱢ ᱠᱟᱱᱟ ᱚᱠᱟᱴᱟᱜ ᱜᱤᱨᱡᱟᱹ ᱦᱚᱸ᱾